ᱦᱮᱞᱳ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱚᱜ ᱟᱹᱧ ᱢᱚᱡᱽ ᱜᱮ ᱢᱮᱱᱟᱜ ᱯᱮᱭᱟ᱾ ᱟᱨ ᱤᱧ ᱦᱚᱸ ᱢᱚᱡᱽ ᱫᱚ ᱢᱚᱡᱽ ᱜᱮ ᱢᱤᱱᱟᱹᱧᱟ, ᱩᱱᱟᱹᱜ ᱢᱚᱡᱽ ᱫᱚ ᱵᱟᱹᱱᱩᱧᱟ, ᱠᱷᱩᱜ ᱢᱟᱸᱫᱟ ᱧᱟᱢ ᱠᱟᱫᱤᱧᱟ᱾ ᱟᱨ ᱱᱚᱜᱼᱚᱭ ᱛᱤᱦᱤᱧ ᱫᱚ ᱱᱟᱦᱟᱜ ᱵᱟᱹᱧ ᱠᱟᱹᱢᱤ ᱞᱮᱫᱟ, ᱚᱱᱟᱛᱮ ᱱᱚᱜᱼᱚᱭ ᱫᱟᱬᱟ ᱵᱟᱲᱟ ᱱᱤᱛ ᱟᱹᱭᱩᱵ ᱵᱮᱞᱟᱧ ᱩᱰᱩᱠ ᱠᱟᱱᱟ ᱱᱚᱜᱼᱚᱭ ᱱᱚᱝᱠᱟ ᱱᱟᱦᱟᱜ ᱱᱚᱛᱮ ᱵᱟᱜᱟᱱ ᱥᱮᱫ᱾ ᱱᱚᱜᱼᱚᱭ ᱯᱮ ᱧᱮᱞᱮᱫ ᱠᱟᱱ ᱜᱮᱭᱟ ᱤᱧ ᱛᱟᱭᱚᱢ ᱥᱮᱫ᱾ ᱟᱨ ᱱᱚᱜᱼᱚ ᱱᱚᱝᱠᱟ ᱱᱟᱦᱟᱜ ᱠᱟᱡᱩ ᱵᱟᱜᱟᱱ ᱠᱚ ᱢᱮᱱᱟᱜᱼᱟ, ᱱᱚᱜᱼᱚ ᱱᱚᱝᱠᱟ ᱱᱟᱦᱟᱜ᱾ ᱤᱫᱷᱟᱨ ᱟᱣ ᱨᱮ᱾ इधर आओ। तेरा नाम बोलो, क्या है नाम बोलो। आदर्श स्वरूप पाइक। ᱟᱨ ᱱᱚᱜᱼᱚᱭ ᱱᱚᱝᱠᱟ ᱱᱟᱦᱟᱜ ᱠᱟᱡᱩ ᱵᱟᱦᱟ ᱵᱟᱲᱟᱣ ᱠᱟᱱᱟ, ᱱᱚᱜᱼᱚᱭ ᱯᱮ ᱧᱮᱞᱮᱫ ᱠᱟᱱ ᱜᱮᱭᱟ᱾ ᱱᱚᱜᱼᱚᱭ ᱱᱚᱝᱠᱟ ᱥᱟᱹᱨᱫᱤ ᱵᱟᱦᱟᱣ ᱠᱟᱱᱟ ᱱᱚᱣᱟ ᱠᱚᱫᱚ᱾ ᱟᱨ ᱱᱚᱜᱼᱚᱭ ᱯᱮ ᱧᱮᱞᱮᱫ ᱠᱟᱱ ᱜᱮᱭᱟ ᱛᱤᱱᱟᱹᱜ ᱫᱟᱨᱮ ᱧᱮᱞᱚᱜ ᱠᱟᱱᱟ, ᱚᱱᱮ ᱚᱱᱠᱟᱛᱮ ᱚᱱᱟ ᱫᱚ ᱡᱚᱛᱚ ᱠᱟᱱ ᱜᱮᱭᱟ ᱠᱟᱡᱩ ᱜᱮ ᱱᱟᱦᱟᱜ᱾ ᱱᱚᱜᱼᱚᱭ ᱱᱚᱝᱠᱟ ᱱᱟᱦᱟᱜ᱾ ᱟᱨ ᱱᱚᱛᱮ ᱫᱚ ᱱᱟᱦᱟᱜ ᱢᱮᱱᱟᱜᱼᱟ ᱱᱚᱜᱼᱚᱭ ᱥᱩᱯᱟᱹᱲᱤ ᱵᱟᱜᱟᱱ ᱟᱨ ᱠᱟᱭᱨᱟ ᱵᱟᱜᱟᱱ ᱢᱮᱱᱟᱜᱼᱟ ᱦᱟᱸᱜ᱾ ᱟᱨ ᱱᱩᱭ ᱱᱚᱰᱮ ᱢᱤᱫᱴᱮᱡ ᱥᱮᱛᱟᱭ ᱦᱮᱡ ᱫᱷᱟᱨᱟᱣ ᱠᱟᱱᱟ ᱱᱚᱛᱮ ᱱᱟᱦᱟᱜ᱾ ᱟᱹᱞᱤᱧ ᱥᱚᱸᱜᱮ ᱜᱮ ᱱᱟᱦᱟᱜ ᱦᱮᱡ ᱫᱷᱟᱨᱟᱣ ᱠᱟᱱᱟ ᱦᱟᱸᱜ᱾ ᱱᱚᱜᱼᱚ ᱱᱚᱝᱠᱟ᱾ इधर लेके आओ रे कोयता सब। ᱟᱨ ᱱᱩᱭ ᱱᱚᱰᱮ ᱢᱤᱫᱴᱮᱡ ᱥᱮᱛᱟ, ᱵᱟᱨᱭᱟ ᱠᱤᱱ ᱦᱮᱡ ᱠᱟᱱᱟ᱾ हाँ, रस्सी क्यों उड़ाया तू? लेके आओ ना रे, कैसे बांध के जाएंगे लकड़ी? ᱟᱨ ᱱᱚᱣᱟ ᱵᱟᱜᱟᱱ ᱨᱮ ᱫᱟᱬᱟ ᱵᱟᱲᱟ ᱫᱟᱬᱟ ᱵᱟᱲᱟ ᱥᱟᱦᱟᱱ ᱤᱫᱤ ᱦᱩᱭᱩᱜᱼᱟ ᱢᱤᱫ ᱵᱟᱨ ᱠᱩᱴᱨᱟᱹ᱾ ᱥᱟᱦᱟᱱ ᱪᱟᱵᱟ ᱧᱚᱜ ᱠᱟᱱᱟ ᱦᱟᱸᱜ᱾ ᱟᱨ ᱱᱚᱜᱼᱚᱭ ᱯᱮ ᱧᱮᱞᱮᱫ ᱠᱟᱱ ᱜᱮᱭᱟ ᱠᱟᱹᱭᱫᱟᱹ, ᱱᱚᱣᱟ ᱛᱮᱜᱮ ᱦᱟᱸᱜ ᱢᱟᱜᱽ ᱦᱩᱭᱩᱜᱼᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱪᱮᱫ ᱞᱮᱠᱟ ᱠᱟᱡᱩ ᱵᱟᱦᱟᱣ ᱠᱟᱱᱟ, ᱱᱚᱜᱼᱚ ᱱᱚᱝᱠᱟ ᱱᱟᱦᱟᱜ᱾ ᱟᱨ ᱩᱞ ᱠᱚᱦᱚᱸ ᱵᱟᱦᱟ ᱮᱦᱚᱵ ᱮᱱᱟ, ᱱᱚᱜᱼᱚ ᱱᱚᱝᱠᱟ᱾ ᱱᱚᱜᱼᱚᱭ ᱯᱮ ᱧᱮᱞᱮᱫ ᱠᱟᱱ ᱜᱮᱭᱟ, ᱱᱚᱣᱟ ᱫᱚ ᱱᱟᱦᱟᱜ ᱩᱞ ᱫᱟᱨᱮ ᱠᱟᱱᱟ ᱱᱟᱦᱟᱜ᱾ ᱱᱚᱝᱠᱟ ᱵᱟᱦᱟ ᱵᱟᱲᱟᱣ ᱠᱟᱱᱟ ᱦᱟᱸᱜ, ᱮᱦᱚᱵ ᱮᱱᱟ ᱱᱚᱜᱼᱚ ᱱᱚᱝᱠᱟ᱾ ᱟᱨ ᱱᱚᱣᱟᱴᱟᱜ ᱫᱚ ᱱᱟᱦᱟᱜ ᱵᱟᱝ ᱮᱦᱚᱵ ᱠᱟᱱᱟ, ᱱᱚᱜᱼᱚᱭ ᱵᱟᱦᱟᱜ᱾ ᱟᱨ ᱱᱚᱣᱟᱴᱟᱜ ᱫᱚ ᱮᱦᱚᱵ ᱮᱱᱟ᱾ ᱱᱚᱛᱮ ᱜᱳᱣᱟ ᱨᱮᱭᱟᱜ ᱩᱞ ᱫᱚ ᱞᱟᱦᱟ ᱨᱮᱜᱮ ᱵᱟᱦᱟᱜ ᱠᱟᱱᱟ᱾ ᱟᱨ ᱱᱚᱝᱠᱟ ᱛᱮ ᱱᱟᱦᱟᱜ ᱜᱚᱴᱟ ᱠᱟᱡᱩ ᱠᱟᱱ ᱜᱮᱭᱟ ᱱᱟᱦᱟᱜ, ᱱᱚᱜᱼᱚ ᱱᱚᱝᱠᱟ ᱱᱟᱦᱟᱜ᱾ ᱟᱨ ᱱᱚᱜᱼᱚᱭ ᱱᱚᱸᱰᱮ ᱢᱤᱫᱴᱮᱡ ᱫᱟᱨᱮ, ᱩᱞ ᱫᱟᱨᱮ, ᱱᱚᱣᱟ ᱦᱚᱸ ᱵᱟᱦᱟᱣ ᱠᱟᱱᱟ ᱥᱮ ᱵᱟᱝ ᱵᱟᱦᱟᱣ ᱠᱟᱱᱟ᱾ ᱟᱨ ᱜᱟᱛᱮ ᱠᱚ, ᱱᱚᱣᱟ ᱦᱚᱸ ᱱᱚᱜᱼᱚᱭ ᱵᱟᱦᱟᱣ ᱠᱟᱱ ᱜᱮᱭᱟ, ᱱᱚᱣᱟ ᱩᱞ ᱦᱚᱸ ᱱᱚᱜᱼᱚᱭ ᱱᱚᱝᱠᱟ ᱱᱟᱦᱟᱜ ᱯᱮ ᱧᱮᱞᱮᱫ ᱠᱟᱱ ᱜᱮᱭᱟ᱾ ᱯᱩᱨᱟᱹ ᱱᱚᱣᱟ ᱦᱚᱸ ᱡᱚᱛᱚ ᱰᱚᱜᱽ ᱨᱮ ᱵᱟᱦᱟ ᱩᱰᱩᱠ ᱠᱟᱱᱟ᱾ ᱟᱨ ᱱᱤᱛᱚᱜ ᱫᱚ ᱥᱟᱦᱟᱱ ᱥᱮᱸᱫᱽᱨᱟᱭ ᱦᱩᱭᱩᱜᱼᱟ, ᱚᱠᱟ ᱠᱚᱨᱮ ᱨᱚᱦᱚᱲᱟᱜ ᱢᱮᱱᱟᱜᱼᱟ ᱠᱟᱡᱩ ᱫᱟᱨᱮ, ᱚᱱᱟᱜᱮ ᱤᱫᱤ ᱦᱩᱭᱩᱜᱼᱟ᱾ ᱠᱟᱹᱭᱫᱟᱹ ᱛᱮ ᱢᱟᱜ ᱠᱟᱛᱮ, ᱢᱟᱜ ᱠᱩᱴᱨᱟᱹ᱾ ᱟᱨ ᱜᱟᱛᱮ ᱠᱚ, ᱜᱚᱴᱟ ᱵᱟᱜᱟᱱ ᱫᱟᱬᱟ ᱵᱟᱲᱟ ᱦᱩᱭᱱᱟ᱾ ᱱᱤᱛ ᱫᱷᱟᱹᱵᱤᱡ ᱛᱮ ᱨᱚᱦᱚᱲ ᱠᱟᱡᱩ ᱫᱟᱨᱮ ᱵᱟᱝ ᱧᱟᱢ ᱦᱩᱭ ᱠᱟᱱᱟ, ᱚᱱᱟᱛᱮ ᱥᱟᱦᱟᱱ ᱫᱚ ᱵᱟᱹᱧ ᱢᱟᱜ ᱟᱠᱟᱫᱟ᱾ ᱱᱚᱜᱼᱚ ᱱᱚᱝᱠᱟᱱᱟᱜ ᱠᱟᱹᱭᱫᱟᱹ ᱫᱚ ᱦᱟᱸᱜ ᱛᱤ ᱨᱮᱜᱮ ᱢᱮᱱᱟᱜᱼᱟ ᱦᱟᱸᱜ᱾ ᱛᱚ ᱚᱠᱟ ᱥᱮᱫ ᱨᱮ ᱧᱟᱢ ᱦᱩᱭᱩᱜᱼᱟ ᱨᱚᱦᱚᱲ ᱠᱟᱡᱩ ᱫᱟᱨᱮ, ᱚᱱᱟᱜᱮ ᱦᱟᱸᱜ ᱢᱟᱜ ᱦᱩᱭᱩᱜᱼᱟ᱾ ᱟᱨ ᱜᱟᱛᱮ ᱠᱚ, ᱱᱚᱜᱼᱚ ᱱᱚᱸᱰᱮ ᱱᱟᱜ ᱧᱟᱢ ᱦᱩᱭ ᱠᱟᱱᱟ ᱨᱚᱦᱚᱲᱟᱜ ᱠᱟᱡᱩ ᱫᱟᱨᱮ᱾ ᱱᱚᱜᱼᱚᱭ ᱧᱮᱞᱮᱫ ᱠᱟᱱ ᱜᱮᱭᱟ ᱯᱮ, ᱱᱚᱜᱼᱚᱭ ᱱᱚᱣᱟ ᱜᱮ ᱱᱟᱜ ᱢᱟᱜ ᱦᱩᱭᱩᱜᱼᱟ ᱱᱤᱛᱚᱜ᱾ ᱛᱷᱚᱲᱟ ᱜᱟᱱᱤᱧ ᱤᱫᱤᱭᱟ, ᱡᱟᱹᱥᱛᱤ ᱫᱚ ᱵᱟᱝ, ᱢᱤᱫ ᱚᱵᱚᱨ ᱜᱟᱱ᱾ ᱟᱨ ᱚᱱᱟ ᱚᱱᱠᱟ ᱜᱮ ᱜᱟᱯᱟ ᱢᱮᱭᱟᱝ ᱢᱤᱫ ᱚᱵᱚᱨ, ᱢᱤᱫ ᱚᱵᱚᱨ ᱚᱱᱠᱟ ᱜᱤᱧ ᱤᱫᱤ ᱵᱟᱲᱟᱭᱟ ᱱᱟᱦᱟᱜ᱾ ᱟᱨ ᱱᱚᱜᱼᱚ ᱱᱚᱝᱠᱟ ᱱᱟᱦᱟᱜ, ᱟᱨ ᱱᱚᱜᱼᱚ ᱱᱚᱸᱰᱮ ᱢᱤᱫᱴᱮᱡ ᱫᱟᱨᱮ ᱦᱟᱸᱜ, ᱱᱚᱣᱟ ᱦᱚᱸ ᱨᱚᱦᱚᱲ ᱜᱮᱭᱟ ᱦᱟᱸᱜ ᱱᱚᱜᱼᱚᱭ᱾ ᱛᱚ ᱱᱚᱣᱟ ᱜᱮ ᱢᱟᱜ ᱦᱩᱭᱩᱜᱼᱟ ᱱᱤᱛᱚᱜ᱾ ᱟᱨ ᱱᱚᱜᱼᱚᱭ ᱱᱚᱸᱰᱮ ᱢᱤᱫᱴᱮᱱ ᱦᱟᱸᱜ, ᱱᱚᱸᱰᱮ ᱢᱤᱫᱴᱮᱱ ᱦᱟᱸᱜ᱾ ᱛᱚ ᱴᱷᱤᱠ ᱜᱮᱭᱟ, ᱱᱤᱛᱚᱜ ᱢᱟᱜ ᱦᱩᱭ ᱞᱮᱱ ᱜᱮ, ᱟᱨ ᱢᱟᱜ ᱠᱟᱛᱮ ᱥᱟᱢᱴᱟᱣ ᱦᱩᱭᱩᱜᱼᱟ, ᱦᱮᱲ ᱥᱟᱯᱷᱟᱭ ᱦᱩᱭᱩᱜᱼᱟ, ᱟᱨ ᱤᱫᱤ ᱦᱩᱭᱩᱜᱼᱟ᱾ ᱛᱚ ᱴᱷᱤᱠ ᱜᱮᱭᱟ, ᱥᱟᱦᱟᱱ ᱢᱟᱜ ᱤᱧ ᱮᱦᱚᱵ ᱞᱮᱱ ᱜᱮ᱾ ᱟᱨ ᱜᱟᱛᱮ ᱠᱚ, ᱱᱚᱜᱼᱚᱭ ᱱᱤᱛᱚᱜ ᱦᱟᱸᱜ ᱥᱟᱦᱟᱱ ᱢᱟᱜ ᱦᱩᱭᱩᱜ ᱞᱟᱹᱜᱤᱫ᱾ ᱱᱚᱣᱟ ᱥᱟᱦᱟᱱ ᱱᱚᱜᱼᱚ ᱱᱚᱝᱠᱟ ᱱᱟᱦᱟᱜ, ᱱᱚᱜᱼᱚᱭ ᱨᱚᱦᱚᱲ ᱜᱮᱭᱟ ᱱᱚᱣᱟ᱾ ᱟᱨ ᱱᱚᱜᱼᱚ ᱱᱚᱝᱠᱟᱱᱟᱜ ᱢᱟᱜ ᱦᱩᱭᱩᱜᱼᱟ᱾ कितना पेड़ काट रहा है? कैसा पेड़ काटेगा? ᱱᱚᱜᱼᱚ ᱱᱚᱝᱠᱟ ᱱᱟᱦᱟᱜ ᱢᱟᱜ ᱦᱩᱭᱩᱜ ᱠᱟᱱᱟ᱾ ये देखो, पेड़ को दिखाता हूँ सैनिक लाइटों से। ᱟᱨ ᱜᱟᱛᱮ ᱠᱚ, ᱱᱚᱜᱼᱚᱭ ᱱᱚᱝᱠᱟ ᱯᱮ ᱧᱮᱞ ᱫᱟᱲᱮᱭᱟᱜ ᱠᱟᱱ ᱜᱮᱭᱟ, ᱥᱟᱦᱟᱱ ᱫᱚ ᱱᱟᱦᱟᱜ ᱤᱧ ᱢᱟᱜ ᱠᱮᱫᱟ ᱱᱚᱜᱼᱚ ᱱᱚᱝᱠᱟ ᱱᱟᱦᱟᱜ᱾ ᱟᱨ ᱱᱤᱛᱚᱜ ᱫᱚ ᱤᱫᱤ ᱦᱩᱭᱩᱜᱼᱟ᱾ ᱡᱟᱹᱥᱛᱤ ᱫᱚ ᱵᱟᱹᱧ ᱢᱟᱜ ᱞᱮᱫᱟ, ᱦᱮᱸ, ᱤᱱᱟᱹᱜ ᱜᱮ ᱱᱟᱦᱟᱜ ᱤᱧ ᱢᱟᱜ ᱠᱮᱫᱟ᱾ ᱱᱚᱜᱼᱚ ᱱᱚᱝᱠᱟ, ᱱᱚᱜᱼᱚ ᱱᱚᱣᱟ ᱜᱚᱡ ᱫᱟᱨᱮ ᱨᱮᱭᱟᱜ᱾ ᱛᱚ ᱱᱤᱛᱚᱜ ᱫᱚ ᱤᱫᱤ ᱦᱩᱭᱩᱜᱼᱟ᱾ चलो रे, नहीं जाएगा। हाँ, रूम रे, इधर ही रहेगा क्या? जाएगा कि नहीं जाएगा? जाएगा। तो यहाँ बोलो। हाँ। जाएगा ना? हाँ। ᱱᱚᱜᱼᱚᱭ ᱱᱚᱝᱠᱟ ᱱᱟᱦᱟᱜ ᱛᱚᱞ ᱥᱟᱹᱛ ᱦᱩᱭᱱᱟ᱾ ᱟᱨ ᱱᱤᱛᱚᱜ ᱫᱚ ᱱᱚᱜᱼᱚᱭ ᱪᱟᱞᱟᱜ ᱦᱩᱭᱩᱜ ᱞᱟᱹᱜᱤᱫ᱾ ᱱᱚᱝᱠᱟ ᱱᱟᱦᱟᱜ ᱱᱤᱛᱚᱜ ᱤᱫᱤ ᱦᱩᱭᱩᱜ ᱠᱟᱱᱟ ᱥᱟᱦᱟᱱ᱾ ᱱᱚᱜᱼᱚᱭ ᱯᱮ ᱧᱮᱞ ᱫᱟᱲᱮᱭᱟᱹᱧ ᱠᱟᱱ ᱜᱮᱭᱟ ᱱᱟᱦᱟᱜ᱾ ᱪᱚᱞᱚ ᱨᱮ, ᱟ ᱡᱟᱣ᱾ ᱟᱨ ᱜᱟᱛᱮ ᱠᱚ, ᱥᱟᱦᱟᱱ ᱫᱚ ᱱᱚᱜᱼᱚ ᱱᱚᱝᱠᱟ ᱟᱹᱜᱩ ᱦᱩᱭᱱᱟ ᱱᱚᱜᱼᱚ ᱱᱚᱸᱰᱮ᱾ ᱱᱚᱜᱼᱚᱭ ᱯᱮ ᱧᱮᱞᱮᱫ ᱠᱟᱱ ᱜᱮᱭᱟ ᱱᱟᱦᱟᱜ᱾ ᱟᱨ ᱱᱚᱜᱼᱚᱭ ᱱᱚᱸᱰᱮ ᱦᱟᱸᱜ ᱪᱩᱞᱦᱟᱹ ᱠᱚ ᱢᱮᱱᱟᱜᱼᱟ ᱱᱚᱜᱼᱚᱭ᱾ ᱟᱨ ᱱᱚᱜᱼᱚᱭ ᱱᱚᱸᱰᱮ ᱦᱟᱸᱜ ᱨᱩᱢ ᱛᱤᱧ ᱱᱚᱜᱼᱚᱭ ᱱᱚᱝᱠᱟ ᱱᱟᱦᱟᱜ᱾ ᱟᱫᱚ ᱢᱟ, ᱛᱮᱦᱮᱧᱟᱜ ᱵᱞᱚᱜ ᱵᱷᱤᱰᱤᱭᱳ ᱫᱚ ᱠᱟᱹᱴᱤᱡ ᱢᱟᱨᱟᱝ ᱛᱟᱦᱮᱸ ᱠᱟᱱ ᱛᱟᱵᱚᱱᱟ᱾ ᱛᱚ ᱠᱩᱥᱤᱭᱟᱜ ᱠᱷᱟᱡ ᱯᱮ ᱞᱟᱭᱤᱠ ᱦᱚᱸ ᱞᱟᱭᱤᱠ ᱯᱮ ᱱᱟᱦᱟᱜ, ᱟᱨ ᱪᱮᱱᱮᱞ ᱦᱚᱸ ᱥᱟᱵᱥᱠᱨᱟᱭᱤᱵ ᱛᱟᱵᱚᱱ ᱯᱮ᱾